ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱭ ᱥᱟᱭ ᱞᱟᱥᱟᱲᱦᱮᱫ ᱜᱩᱱ ᱢᱟᱱᱟᱣ ᱡᱚᱦᱟᱨ᱾ 30 ᱚᱠᱴᱳᱵᱚᱨ 2020 ᱨᱮ ᱢᱤᱫ ᱢᱤᱫᱩᱱ ᱥᱟᱯᱲᱟᱣ ᱞᱮᱱᱟ ᱳᱰᱤᱥᱟ ᱢᱚᱭᱩᱨᱵᱷᱚᱸᱡᱽ ᱥᱟᱨᱚᱥᱠᱚᱬᱟ ᱵᱞᱚᱠ ᱩᱯᱚᱨᱵᱮᱲᱟ ᱛᱩᱨᱩᱭ ᱠᱚ ᱛᱩᱯᱩᱱ ᱱᱟᱹᱭ ᱜᱷᱟᱴ ᱨᱮ᱾ 12 ᱜᱚᱴᱟᱝ ᱢᱟᱹᱡᱷᱤ ᱠᱚ ᱤᱫᱤ ᱠᱟᱛᱮ ᱠᱤᱪᱷᱩᱜᱟᱱ ᱥᱚᱢᱟᱡᱽ ᱨᱮᱱᱟᱜ ᱥᱟᱛᱟᱢ ᱤᱫᱤ ᱠᱟᱛᱮ ᱠᱤᱱ ᱜᱟᱯᱟᱞ ᱢᱟᱨᱟᱣ ᱞᱮᱱᱟ᱾ ᱚᱱᱟ ᱴᱷᱟᱶ ᱨᱮ ᱥᱮᱸᱜᱮᱞ ᱚᱵᱷᱤᱭᱟᱱ ᱥᱟᱶᱛᱮ ᱥᱟᱨᱱᱟ ᱫᱷᱚᱨᱚᱢ ᱥᱩᱥᱟᱹᱨ ᱥᱮᱢᱞᱮᱫ ᱦᱚᱸ ᱥᱮᱴᱮᱨ ᱨᱮᱠᱤᱱ ᱛᱟᱦᱮᱸ ᱠᱟᱱᱟ᱾ ᱚᱱᱟ ᱠᱚ ᱵᱷᱤᱛᱤᱨ ᱨᱮ ᱜᱟᱞᱚᱪ ᱮᱱ ᱯᱚᱨᱮ ᱵᱟᱹᱲᱛᱤ ᱠᱷᱚᱱᱟᱜ ᱵᱟᱹᱲᱛᱤ ᱫᱚᱨᱠᱟᱨᱟᱱ ᱡᱤᱱᱤᱥ ᱫᱚ ᱫᱷᱚᱨᱚᱢ ᱨᱮ ᱧᱮᱞ ᱧᱟᱢ ᱮᱱᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱ ᱜᱚᱢᱠᱮ ᱠᱚᱠᱚ ᱞᱟᱹᱭ ᱠᱮᱜᱼᱟ, ᱫᱷᱚᱨᱚᱢ ᱵᱟᱧᱪᱟᱣ ᱞᱮᱱᱠᱷᱟᱱ ᱡᱚᱛᱚᱣᱟᱜ ᱵᱟᱧᱪᱟᱣ ᱦᱩᱭ ᱫᱟᱲᱮᱭᱟᱜᱼᱟ᱾ ᱫᱷᱚᱨᱚᱢ ᱛᱤᱱ ᱵᱷᱳᱨ ᱵᱟᱵᱚᱱ ᱵᱟᱧᱪᱟᱣᱟ, ᱩᱱ ᱵᱷᱳᱨ ᱟᱵᱚ ᱚᱠᱟ ᱦᱚᱸ ᱵᱟᱝ ᱵᱚᱱ ᱵᱟᱧᱪᱟᱣ ᱴᱷᱤᱠ ᱫᱟᱲᱮᱭᱟᱜᱼᱟ᱾ ᱥᱮᱸᱜᱮᱞ ᱚᱵᱷᱤᱭᱟᱱ ᱨᱤᱱ ᱜᱚᱢᱠᱮ ᱠᱚᱣᱟᱜ ᱢᱮᱱ ᱫᱚ, ᱥᱚᱝᱵᱤᱫᱷᱟᱱ ᱨᱮ ᱫᱷᱚᱨᱚᱢ ᱟᱸᱜᱚᱪ ᱞᱮᱱᱠᱷᱟᱱ ᱚᱱᱟ ᱨᱮᱱᱟᱜ ᱫᱷᱚᱨᱚᱢ ᱯᱩᱛᱷᱤ ᱨᱮᱜᱮ ᱥᱟᱱᱟᱢ ᱞᱮᱠᱟᱱᱟᱜ ᱟᱹᱱ ᱟᱹᱨᱤ ᱠᱚ ᱚᱞ ᱛᱚᱞ ᱠᱟᱛᱮ ᱵᱟᱧᱪᱟᱣ ᱫᱚᱦᱚ ᱫᱟᱲᱮᱭᱟᱜᱼᱟ᱾ ᱚᱱᱟ ᱫᱷᱚᱨᱚᱢ ᱯᱩᱛᱷᱤ ᱨᱮ ᱥᱟᱱᱟᱢ ᱞᱮᱠᱟᱱᱟᱜ ᱥᱟᱶᱛᱟ ᱥᱚᱢᱟᱡᱽ ᱨᱮᱱᱟᱜ ᱞᱟᱭᱼᱞᱟᱠᱪᱟᱨ ᱡᱚᱛᱚᱣᱟᱜ ᱚᱞ ᱛᱟᱦᱮᱸ ᱠᱚᱜᱼᱟ᱾ ᱚᱱᱟ ᱛᱮᱜᱮ ᱟᱵᱚᱣᱟᱜ ᱫᱷᱚᱨᱚᱢ ᱫᱚ ᱵᱟᱧᱪᱟᱣ ᱦᱩᱭ ᱫᱟᱲᱮᱭᱟᱜᱼᱟ ᱞᱚᱜᱚᱱ ᱠᱷᱚᱱ ᱞᱚᱜᱚᱱ᱾ ᱚᱱᱟ ᱛᱮᱜᱮ ᱥᱟᱱᱟᱢ ᱢᱟᱹᱡᱷᱤ ᱵᱟᱵᱟ ᱠᱤᱨᱤᱭᱟᱹ ᱠᱚ ᱤᱫᱤ ᱠᱮᱜᱼᱟ, ᱫᱷᱚᱨᱚᱢ ᱵᱚᱱ ᱡᱤᱛᱠᱟᱹᱨᱟ, ᱫᱷᱚᱨᱚᱢ ᱵᱚᱱ ᱵᱟᱧᱪᱟᱣᱟ᱾ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱᱟᱜ ᱞᱟᱹᱭ ᱥᱚᱫᱚᱨᱟᱫ ᱠᱚᱣᱟ, 6 ᱰᱤᱥᱮᱢᱵᱚᱨ ᱦᱤᱞᱳᱜ ᱨᱮᱞ ᱨᱳᱰ ᱨᱟᱥᱛᱟ ᱪᱟᱠᱟ ᱡᱟᱢ ᱦᱩᱭᱩᱜᱼᱟ ᱢᱮᱱᱛᱮ ᱥᱟᱱᱟᱢ ᱠᱚᱴᱷᱮᱱ ᱜᱚᱲᱚ ᱠᱤᱱ ᱠᱚᱭ ᱠᱮᱜᱼᱟ᱾ ᱜᱚᱲᱚ ᱠᱚ ᱮᱢᱟ ᱠᱤᱱᱟ ᱢᱮᱱᱛᱮ ᱦᱚᱸ ᱥᱟᱱᱟᱢ ᱢᱟᱹᱡᱷᱤ ᱵᱟᱵᱟ ᱠᱚᱠᱚ ᱦᱮᱸ ᱠᱮᱜᱼᱟ᱾ ᱫᱷᱚᱨᱚᱢ ᱡᱤᱛᱠᱟᱹᱨ ᱞᱟᱹᱜᱤᱫ ᱫᱚ ᱡᱩᱢᱤᱫ ᱜᱮ ᱫᱚᱨᱠᱟᱨᱚᱜ ᱠᱟᱱᱟ ᱢᱮᱱᱛᱮ ᱥᱟᱱᱟᱢ ᱠᱚᱜᱮ ᱠᱚ ᱞᱟᱹᱭ ᱥᱚᱫᱚᱨᱟᱫ ᱵᱚᱱᱟ᱾ ᱛᱤᱱ ᱵᱷᱳᱨ ᱵᱟᱵᱚᱱ ᱡᱩᱢᱤᱫᱚᱜᱼᱟ, ᱩᱱ ᱵᱷᱳᱨ ᱟᱵᱚᱣᱟᱜ ᱥᱚᱢᱟᱡᱽ ᱫᱚ ᱱᱚᱝᱠᱟ ᱜᱮ ᱯᱟᱹᱪᱷᱞᱟᱹ ᱨᱮ ᱛᱟᱦᱮᱱᱟ᱾ ᱦᱟᱱᱟ ᱱᱟᱣᱟ ᱦᱟᱹᱱᱤ ᱱᱟᱹᱭ ᱵᱤᱨᱳᱫᱷ ᱨᱮᱜᱮ ᱵᱚᱱ ᱛᱟᱦᱮᱱᱟ᱾ ᱟᱵᱚᱣᱟᱜ ᱥᱚᱢᱟᱡᱽ ᱟᱹᱨᱤᱪᱟᱹᱞᱤ ᱫᱚ ᱵᱟᱝ ᱵᱚᱱ ᱵᱟᱧᱪᱟᱣ ᱫᱟᱲᱮᱭᱟᱜᱼᱟ ᱢᱮᱱᱛᱮ ᱜᱟᱯᱞᱚᱪ ᱨᱮᱠᱚ ᱞᱟᱹᱭ ᱥᱚᱫᱚᱨ ᱠᱮᱜᱼᱟ᱾ ᱡᱮ ᱡᱟᱦᱟᱨ ᱵᱩᱫᱷᱤ ᱜᱮᱭᱟᱱ ᱤᱫᱤ ᱠᱟᱛᱮ ᱡᱮ ᱡᱟᱦᱟᱨ ᱞᱮᱠᱟ ᱠᱟᱹᱢᱤ ᱦᱚᱨᱟ ᱵᱚᱱ ᱞᱟᱦᱟ ᱤᱫᱤᱭᱮᱫ ᱛᱟᱵᱚᱱᱟ, ᱚᱠᱚᱭ ᱦᱚᱸ ᱡᱩᱢᱤᱫᱚᱜ ᱥᱮ ᱢᱤᱫᱚᱜ ᱫᱚ ᱵᱟᱵᱚᱱ ᱨᱤᱠᱟᱹᱭᱮᱫᱼᱟ᱾ ᱱᱤᱛ ᱢᱟ ᱥᱟᱸᱜᱮ ᱥᱚᱝᱜᱚᱴᱷᱚᱱ ᱥᱟᱶᱛᱮ ᱟᱭᱢᱟ ᱞᱮᱠᱟᱱ ᱜᱩᱨᱩ ᱠᱚᱵᱚᱱ ᱚᱰᱚᱠᱚᱜ ᱠᱟᱱᱟ᱾ ᱚᱱᱟ ᱦᱚᱛᱮᱡ ᱛᱮ ᱡᱩᱢᱤᱫᱚᱜ ᱫᱚ ᱟᱹᱰᱤ ᱜᱮ ᱟᱱᱟᱴᱚᱜ ᱠᱟᱱᱟ ᱵᱚᱱ ᱢᱮᱱᱛᱮ ᱠᱚ ᱵᱷᱟᱹᱵᱤ ᱧᱟᱢ ᱠᱮᱜᱼᱟ᱾ ᱡᱟᱭᱦᱳᱠ, ᱥᱟᱞᱠᱷᱟᱱ ᱜᱚᱢᱠᱮ ᱛᱤᱠᱤᱱ ᱵᱷᱟᱨᱚᱛ ᱫᱤᱥᱚᱢ ᱨᱮ ᱥᱟᱱᱟᱢ ᱯᱟᱲᱟ ᱨᱮᱠᱤᱱ ᱠᱟᱹᱢᱤ ᱠᱟᱱᱟ᱾ ᱟᱹᱠᱤᱱ ᱨᱤᱱ ᱦᱚᱲ ᱜᱚᱴᱟ ᱫᱤᱥᱚᱢ ᱨᱮ ᱢᱮᱱᱟᱜ ᱠᱚᱣᱟ᱾ ᱱᱩᱠᱤᱱ ᱦᱚᱸ ᱥᱟᱶᱛᱟ ᱵᱟᱧᱪᱟᱣ ᱞᱟᱹᱜᱤᱫ ᱟᱹᱰᱤ ᱠᱩᱨᱩᱢᱩᱴᱩ ᱠᱤᱱ ᱠᱟᱹᱢᱤ ᱠᱟᱱᱟ᱾ ᱚᱱᱟ ᱠᱷᱟᱹᱛᱤᱨ ᱛᱮ ᱩᱱᱠᱤᱱ ᱜᱚᱲᱚ ᱟᱹᱠᱤᱱ ᱞᱟᱹᱜᱤᱫ ᱠᱚ ᱟᱹᱰᱤᱜᱟᱱ ᱜᱚᱢᱠᱮ ᱠᱚ ᱞᱟᱹᱭ ᱠᱮᱜᱼᱟ ᱟᱨ ᱠᱚ ᱦᱮᱸ ᱥᱤᱠᱟᱹᱨ ᱮᱱᱟ᱾ ᱚᱱᱟ ᱦᱚᱸᱠᱚ ᱢᱮᱱ ᱠᱮᱜᱼᱟ, ᱥᱟᱞᱠᱷᱟᱱ ᱜᱚᱢᱠᱮ ᱛᱤᱠᱤᱱ ᱫᱚ ᱟᱵᱚᱣᱟᱜ ᱯᱟᱹᱨᱥᱤ ᱦᱚᱸᱠᱤᱱ ᱡᱤᱛᱠᱟᱹᱨ ᱟᱠᱟᱜᱼᱟ ᱢᱮᱱᱛᱮ᱾ ᱟᱨ ᱩᱱᱠᱤᱱ ᱞᱮᱠᱟᱱ ᱦᱚᱲ ᱡᱩᱫᱤ ᱵᱟᱵᱚᱱ ᱜᱚᱲᱚ ᱟᱹᱠᱤᱱᱟ, ᱩᱱᱠᱤᱱ ᱜᱮ ᱟᱵᱚᱣᱟᱜ ᱥᱟᱶᱛᱟ ᱥᱚᱢᱟᱡᱽ ᱨᱮᱱᱟᱜ ᱟᱹᱨᱤᱪᱟᱹᱞᱤ ᱞᱟᱭᱼᱞᱟᱠᱪᱟᱨ ᱠᱚᱠᱤᱱ ᱩᱭᱦᱟᱹᱨᱮᱜᱼᱟ ᱟᱨ ᱠᱤᱱ ᱠᱟᱹᱢᱤ ᱠᱟᱱᱟ᱾ ᱩᱱᱠᱤᱱ ᱪᱷᱟᱰᱟ ᱮᱴᱟᱜ ᱨᱟᱡᱽᱱᱤᱛᱤ ᱪᱮ ᱨᱟᱡᱽᱟᱹᱨᱤ ᱦᱚᱲ ᱠᱚ ᱵᱟᱝ ᱠᱚ ᱧᱮᱞᱚᱜᱚᱜ ᱠᱟᱱᱟ ᱠᱟᱹᱢᱤ ᱞᱮᱠᱟ᱾ ᱢᱮᱱᱠᱷᱟᱱ ᱩᱱᱠᱤᱱ ᱟᱵᱚ ᱵᱟᱵᱚ ᱜᱚᱲᱚ ᱟᱹᱠᱤᱱ ᱠᱷᱟᱱ ᱫᱚ ᱟᱵᱚᱣᱟᱜ ᱥᱟᱶᱛᱟ ᱥᱚᱢᱟᱡᱽ ᱫᱚ ᱦᱟᱱᱛᱮ ᱱᱟᱛᱮ ᱦᱤᱨᱤᱡ ᱯᱟᱹᱥᱤᱨ ᱨᱮᱜᱮ ᱛᱟᱦᱮᱱᱟ᱾ ᱠᱷᱟᱹᱞᱤ ᱨᱟᱡᱽᱟᱹᱨᱤ ᱥᱩᱢᱩᱝ ᱫᱚ ᱵᱟᱝ, ᱩᱱᱠᱤᱱ ᱫᱚ ᱥᱟᱶᱛᱟ ᱟᱹᱨᱤ ᱛᱮᱦᱚᱸ ᱠᱤᱱ ᱠᱟᱹᱢᱤ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱟᱹᱠᱤᱱᱟᱜ ᱜᱮ ᱥᱮᱢᱞᱮᱫ ᱠᱟᱱᱟ᱾ ᱢᱤᱫ ᱯᱷᱮᱰᱟᱛ ᱠᱷᱚᱱᱟᱜ ᱥᱟᱶᱛᱟ ᱥᱚᱢᱟᱡᱽ ᱨᱮᱱᱟᱜ ᱠᱟᱹᱢᱤ ᱨᱮᱜᱮ ᱠᱤᱱ ᱧᱮᱞᱚᱜ ᱠᱟᱱᱟ᱾ ᱟᱨ ᱥᱟᱶᱛᱟ ᱥᱚᱢᱟᱡᱽ ᱵᱟᱧᱪᱟᱣ ᱞᱟᱹᱜᱤᱫ ᱟᱹᱰᱤ ᱵᱤᱥᱲᱤ ᱥᱟᱺᱦᱤᱡ ᱠᱤᱱ ᱞᱟᱹᱭᱮᱜᱼᱟ, ᱱᱟᱯᱟᱭ ᱥᱟᱺᱦᱤᱡ ᱠᱤᱱ ᱵᱩᱡᱷᱟᱹᱣ ᱟᱵᱚᱱ ᱠᱟᱱᱟ, ᱢᱮᱱᱠᱷᱟᱱ ᱵᱩᱡᱷᱟᱹᱣ ᱫᱟᱲᱮᱭᱟᱜ ᱨᱮᱜᱮ ᱢᱟᱨᱟᱝ ᱠᱟᱛᱷᱟ ᱫᱚ᱾ ᱟᱹᱠᱤᱱᱟᱜ ᱠᱟᱛᱷᱟ ᱟᱸᱡᱚᱢ ᱠᱟᱛᱮ, ᱜᱟᱹᱦᱤᱨ ᱢᱚᱱᱮ ᱠᱷᱚᱱᱟᱜ ᱩᱭᱦᱟᱹᱨ ᱠᱟᱛᱮ ᱱᱚᱣᱟ ᱢᱮᱱ ᱜᱟᱱᱚᱜᱼᱟ, ᱟᱵᱚ ᱫᱚ ᱜᱚᱡ ᱫᱟᱨᱮ ᱨᱮ ᱵᱟᱦᱟ ᱠᱚᱵᱚᱱ ᱟᱠᱟ ᱵᱟᱲᱟᱣᱟᱜ ᱠᱟᱱᱟ, ᱜᱚᱡ ᱫᱟᱨᱮ ᱨᱮ ᱡᱚ ᱠᱚᱵᱚᱱ ᱟᱠᱟ ᱵᱟᱲᱟᱣᱟᱜ ᱠᱟᱱᱟ᱾ ᱟᱵᱚᱣᱟᱜ ᱥᱚᱢᱟᱡᱽ ᱠᱟᱛᱷᱟ ᱢᱮᱱ ᱜᱟᱱᱚᱜᱼᱟ, ᱟᱵᱚ ᱫᱚ ᱱᱤᱛᱚᱜ ᱢᱤᱫᱴᱟᱝ ᱜᱚᱡ ᱥᱚᱢᱟᱡᱽ ᱞᱮᱠᱟᱱ ᱡᱤᱱᱤᱥ ᱨᱮ, ᱥᱚᱢᱟᱡᱽ ᱞᱮᱠᱟᱱᱟᱜ ᱨᱮ ᱢᱮᱱᱟᱜ ᱵᱚᱱᱟ, ᱡᱟᱦᱟᱸ ᱫᱚ ᱟᱵᱚᱣᱟᱜ ᱟᱹᱱ ᱟᱹᱱᱟᱹᱨᱤ᱾ ᱯᱟᱹᱦᱤᱞ ᱠᱷᱚᱱᱟᱜ ᱡᱟᱦᱟᱸ ᱵᱚᱱ ᱞᱟᱹᱭᱮᱫ, ᱥᱮᱫᱟᱭ ᱠᱷᱚᱱᱟᱜ ᱟᱵᱚᱣᱟᱜ ᱫᱚ ᱱᱚᱝᱠᱟ ᱜᱮ, ᱟᱵᱚᱣᱟᱜ ᱱᱤᱛᱤ ᱱᱤᱭᱚᱢ ᱫᱚ ᱱᱚᱝᱠᱟ ᱜᱮ ᱢᱮᱱᱟᱜᱼᱟ᱾ ᱚᱱᱟᱜᱮ ᱵᱟᱧᱪᱟᱣ ᱵᱟᱧᱪᱟᱣ ᱜᱟᱞᱢᱟᱨᱟᱣ ᱠᱟᱛᱮ ᱵᱟᱝ ᱜᱟᱱᱚᱜ ᱞᱮᱠᱟ ᱵᱩᱡᱷᱟᱹᱜ ᱠᱟᱱᱟ᱾ ᱡᱟᱦᱟᱸ ᱥᱟᱶᱛᱟ ᱥᱚᱢᱟᱡᱽ ᱨᱮ ᱟᱹᱱ ᱟᱹᱱᱟᱹᱨᱤ ᱞᱟᱹᱭᱮᱜᱼᱟᱭ, ᱟᱵᱚ ᱫᱚ ᱥᱚᱝᱵᱤᱫᱷᱟᱱ ᱨᱮᱱᱟᱜ ᱞᱟᱹᱭ ᱞᱮᱠᱟᱛᱮ ᱟᱵᱚᱣᱟᱜ ᱫᱷᱚᱨᱚᱢ ᱯᱩᱛᱷᱤ ᱟᱸᱜᱚᱪᱚᱜ ᱫᱚᱨᱠᱟᱨ ᱟᱨ ᱟᱵᱚ ᱚᱱᱟ ᱴᱷᱟᱶ ᱨᱮ ᱥᱮᱴᱮᱨᱚᱜ ᱫᱚᱨᱠᱟᱨ, ᱚᱱᱠᱟᱱ ᱦᱚᱨ ᱰᱟᱦᱟᱨ ᱨᱮ ᱟᱵᱚ ᱠᱟᱹᱢᱤ ᱫᱚᱨᱠᱟᱨ ᱠᱟᱱ ᱛᱟᱵᱚᱱᱟ᱾ ᱚᱱᱟ ᱫᱟᱨᱮ ᱡᱩᱫᱤ ᱯᱷᱮᱰᱟᱛ ᱵᱟᱝ ᱡᱤᱣᱤᱫᱚᱜᱼᱟ, ᱯᱷᱮᱰᱟᱛ ᱨᱮ ᱫᱟᱜ ᱵᱟᱵᱤᱱ ᱫᱩᱞᱟᱜᱼᱟ ᱥᱮ ᱯᱷᱮᱰᱟᱛ ᱨᱮ ᱜᱚᱡ ᱟᱠᱟᱱᱟ, ᱚᱱᱟ ᱪᱮᱫ ᱞᱮᱠᱟ ᱛᱮᱵᱚᱱ ᱨᱚᱦᱚᱭ ᱵᱟᱧᱪᱟᱣᱟ? ᱯᱷᱮᱰᱟᱛ ᱨᱮᱵᱚᱱ ᱵᱟᱧᱪᱟᱣ ᱞᱮᱠᱷᱟᱱ ᱟᱡ ᱛᱮᱜᱮ ᱡᱚᱜᱼᱟ, ᱟᱡ ᱛᱮᱜᱮ ᱫᱟᱨᱮ ᱦᱟᱨᱟᱜᱼᱟ, ᱰᱟᱹᱨᱩᱜᱼᱟ, ᱥᱟᱠᱟᱢᱚᱜᱼᱟ, ᱡᱚᱜᱼᱟ, ᱵᱟᱦᱟᱜᱼᱟ, ᱡᱚᱛᱚᱣᱟᱜ ᱚᱱᱟ ᱫᱟᱨᱮ ᱨᱮ ᱦᱩᱭ ᱫᱟᱲᱮᱭᱟᱜᱼᱟ᱾ ᱢᱮᱱᱠᱷᱟᱱ ᱟᱵᱚ ᱫᱚ ᱚᱱᱟ ᱫᱚ ᱵᱟᱵᱚᱱ ᱩᱭᱦᱟᱹᱨᱮᱜᱼᱟ᱾ ᱯᱟᱨᱞᱟᱢᱮᱱᱴ ᱥᱚᱝᱵᱤᱫᱷᱟᱱ ᱨᱮ ᱥᱮᱞᱮᱫ ᱞᱮᱱᱠᱷᱟᱱ ᱡᱟᱦᱮᱨ ᱜᱟᱲ ᱠᱚ ᱵᱟᱝ ᱨᱟᱹᱯᱩᱫᱚᱜᱼᱟ, ᱥᱟᱶᱛᱮ ᱟᱵᱚᱣᱟᱜ ᱟᱹᱰᱤᱜᱟᱱ ᱡᱤᱱᱤᱥ ᱠᱚ ᱵᱟᱵᱚᱱ ᱧᱟᱢ ᱫᱟᱲᱮᱭᱟᱜ ᱠᱟᱱᱟ, ᱚᱱᱟ ᱠᱚᱵᱚᱱ ᱧᱟᱢ ᱫᱟᱲᱮᱭᱟᱜᱼᱟ᱾ ᱫᱷᱚᱨᱚᱢ ᱡᱩᱲᱩ ᱥᱟᱶᱛᱮ ᱟᱹᱰᱤᱜᱟᱱ ᱟᱵᱚᱣᱟᱜ ᱡᱩᱲᱩ ᱠᱚ ᱮᱲᱮᱜ ᱠᱟᱱᱟ, ᱚᱱᱟ ᱡᱩᱲᱩ ᱠᱚ ᱟᱵᱚ ᱵᱚᱱ ᱧᱟᱢ ᱫᱟᱲᱮᱭᱟᱜᱼᱟ᱾ ᱱᱤᱛᱚᱝ ᱥᱟᱸᱜᱮ ᱦᱚᱲ ᱱᱚᱣᱟ ᱜᱮᱵᱚᱱ ᱵᱤᱪᱟᱹᱨᱮᱜᱼᱟ, ᱦᱟᱺᱰᱤ ᱟᱨ ᱨᱩᱢᱩᱜ᱾ ᱨᱩᱢᱩᱜ ᱫᱚ ᱱᱤᱛᱚᱜ, ᱦᱟᱺᱰᱤ ᱟᱨ ᱨᱩᱢᱩᱜ ᱫᱚ ᱱᱚᱣᱟ ᱵᱚᱱ ᱧᱮᱞᱟ ᱡᱮ ᱱᱤᱛᱚᱜ ᱞᱮᱠᱟᱱ ᱡᱩᱜᱽ ᱨᱮ ᱟᱵᱚ ᱧᱩ ᱵᱩᱞ ᱟᱠᱟ ᱵᱚᱱ ᱛᱟᱦᱮᱱ ᱠᱟᱱᱟ, ᱟᱵᱚᱣᱟᱜ ᱥᱚᱢᱟᱡᱽ ᱥᱟᱶᱛᱟ ᱞᱟᱦᱟᱭ ᱞᱟᱹᱜᱤᱫ ᱥᱤᱠᱠᱷᱤᱛ ᱜᱮᱭᱟᱱ ᱵᱚᱱ ᱠᱚᱢᱚᱜ ᱠᱟᱱᱟ, ᱧᱩ ᱛᱮᱜᱮ ᱵᱚᱱ ᱠᱟᱹᱞᱟᱹᱜ ᱪᱟᱵᱟᱜ ᱠᱟᱱᱟ᱾ ᱚᱱᱟ ᱠᱷᱟᱹᱛᱤᱨ ᱟᱵᱚᱣᱟᱜ ᱥᱚᱢᱟᱡᱽ ᱟᱹᱨᱤᱪᱟᱹᱞᱤ, ᱥᱟᱶᱛᱟ ᱟᱹᱨᱤᱪᱟᱹᱞᱤ ᱡᱚᱛᱚ ᱯᱟᱹᱪᱷᱞᱟᱹ ᱥᱮᱫ ᱪᱟᱞᱟᱜ ᱠᱟᱱᱟ, ᱵᱟᱝ ᱞᱟᱦᱟ ᱫᱟᱲᱮᱭᱟᱜ ᱠᱟᱱᱟ᱾ ᱨᱩᱢᱩᱜ ᱵᱚᱸᱜᱟ ᱢᱟ ᱟᱹᱰᱤ ᱜᱮ ᱥᱟᱹᱨᱤ ᱛᱟᱦᱮᱸᱫ, ᱢᱮᱱᱠᱷᱟᱱ ᱱᱤᱛᱚᱜ ᱚᱱᱟ ᱥᱟᱹᱨᱤ ᱵᱟᱹᱱᱩᱜ ᱟᱱᱟ᱾ ᱡᱚᱛᱚ ᱮᱲᱮ, ᱮᱲᱮ ᱜᱩᱨᱩ ᱠᱚ ᱚᱰᱚᱠ ᱮᱱᱟ, ᱮᱲᱮ ᱨᱩᱢᱩᱜ ᱠᱚᱠᱚ ᱵᱮᱱᱟᱣ ᱮᱱᱟ, ᱡᱚᱛᱚ ᱮᱲᱮ ᱠᱟᱛᱷᱟ ᱠᱚ ᱞᱟᱹᱭᱮᱜᱼᱟ᱾ ᱚᱱᱟ ᱠᱷᱟᱹᱛᱤᱨ ᱛᱮ ᱱᱚᱣᱟ ᱠᱚᱫᱚ ᱢᱤᱫ ᱫᱷᱟᱨᱮ ᱠᱟᱜ ᱨᱮᱱᱟᱜ ᱜᱟᱞᱢᱟᱨᱟᱣ, ᱟᱵᱚ ᱥᱟᱶᱛᱟ ᱥᱚᱢᱟᱡᱽ ᱞᱟᱦᱟᱭ ᱞᱟᱹᱜᱤᱫ, ᱟᱞᱚᱵᱚᱱ ᱮᱲᱮᱜ ᱞᱟᱹᱜᱤᱫ ᱦᱚᱲ ᱠᱚ, ᱟᱵᱚ ᱦᱚᱲ ᱟᱞᱚᱵᱚᱱ ᱮᱯᱮᱲᱮᱜ ᱞᱟᱹᱜᱤᱫ, ᱱᱚᱣᱟ ᱠᱚᱫᱚ ᱢᱤᱫ ᱫᱷᱟᱨᱮ ᱥᱟᱦᱟᱜ ᱨᱮᱱᱟᱜ ᱜᱟᱯᱟᱞᱢᱟᱨᱟᱣ ᱠᱟᱱᱟ᱾ ᱦᱟᱺᱰᱤ ᱫᱚ ᱦᱟᱯᱲᱟᱢ ᱠᱚ ᱪᱷᱟᱰᱟ ᱫᱷᱚᱨᱚᱢ ᱜᱟᱲ ᱨᱮᱫᱚ ᱵᱟᱵᱚᱱ ᱪᱚᱰᱚᱨᱮᱜᱼᱟ᱾ ᱟᱵᱚ ᱵᱚᱱ ᱧᱩᱭᱮᱫ ᱠᱷᱟᱹᱛᱤᱨ ᱦᱟᱯᱲᱟᱢ ᱠᱚᱫᱚ ᱵᱚᱱ ᱪᱚᱰᱚᱨ ᱟᱠᱚ ᱠᱟᱱᱟ᱾ ᱡᱚᱦᱟᱨ᱾